ᱵᱚᱪᱷᱚᱨ ᱚᱱᱟ ᱵᱟᱫᱮ ᱯᱟᱹᱛᱭᱟᱹᱜ ᱠᱟᱱᱟ ᱠᱚ, ᱮᱠᱷᱚᱱ ᱡᱤᱛᱮ ᱟᱞᱮ ᱞᱮ ᱯᱷᱮᱨᱮᱥ ᱠᱚᱞᱮ ᱧᱟᱢ ᱢᱟ, ᱴᱚᱞᱟ ᱦᱚᱲ ᱵᱟ ᱵᱟᱢᱲᱳᱵᱟᱥᱤ ᱞᱮ ᱧᱟᱢ ᱨᱩᱣᱟᱹᱲ ᱢᱟ, ᱚᱱᱟ ᱠᱟᱛᱷᱟ ᱫᱟᱹᱵᱤ ᱫᱚᱦᱚ ᱠᱟᱛᱮ ᱮᱠᱷᱚᱱ ᱞᱮ ଆଦିବାସୀ ମୂଳବାସୀ ଜିନ୍ଦାବାଦ, ଜିନ୍ଦାବାଦ। ରାଜକୋଟି, ତାରାକୋଟି ମୌଜାର ସପରିବାର ଜବରଦଖଲ ଉଚ୍ଛେଦ କର। ଉଚ୍ଛେଦ କର, ଉଚ୍ଛେଦ କର। ସପରିବାର ସହସ୍ର ଏକର ଜମି ପଟ୍ଟା ରଦ୍ଦ କର। ରଦ୍ଦ କର, ରଦ୍ଦ କର। ପତିତ ଅନାବାଦି ଜଳାଶୟ ସେହି ଗ୍ରାମର ଆଦିବାସୀ ମୂଳବାସୀଙ୍କୁ ଫେରାଇ ଦିଅ। ଫେରାଇ ଦିଅ, ଫେରାଇ ଦିଅ। ଆଦିବାସୀ ମୂଳବାସୀ ଜିନ୍ଦାବାଦ। ଜିନ୍ଦାବାଦ, ଜିନ୍ଦାବାଦ। ତାରାକୋଟି, କାଠକୋଟି ମୌଜାର ସପରିବାର ଜବରଦଖଲ ଉଚ୍ଛେଦ କର। ଉଚ୍ଛେଦ କର। ବନ୍ଦ କର, ବନ୍ଦ କର। ଆଦିବାସୀ ମୂଳବାସୀ ଏକତା। ଜିନ୍ଦାବାଦ, ଜିନ୍ଦାବାଦ। ଆଦିବାସୀ ମୂଳବାସୀ ଏକତା। ଜିନ୍ଦାବାଦ, ଜିନ୍ଦାବାଦ। ଆଦିବାସୀ ମୂଳବାସୀ ଏକତା ଜିନ୍ଦାବାଦ। ଜିନ୍ଦାବାଦ, ଜିନ୍ଦାବାଦ। ଆଦିବାସୀ ମୂଳବାସୀ ଏକତା। ଜିନ୍ଦାବାଦ, ଜିନ୍ଦାବାଦ। ଉଚ୍ଛେଦ କର, ଉଚ୍ଛେଦ କର। ତାରାକୋଟି, କାଠକୋଟି ମୌଜାର ସପରିବାର ବେଆଇନ ଜବରଦଖଲ ଉଚ୍ଛେଦ କର। ଆଦିବାସୀ ମୂଳବାସୀ ଏକତା। ଆଦିବାସୀ ମୂଳବାସୀ ଏକତା। ଜିନ୍ଦାବାଦ, ଜିନ୍ଦାବାଦ। ଆଦିବାସୀ ମୂଳବାସୀ ଏକତା। ଜିନ୍ଦାବାଦ, ଜିନ୍ଦାବାଦ। ସରକାରଙ୍କର ଜବରଦଖଲ ଜମିକୁ ଉଚ୍ଛେଦ କର। ଉଚ୍ଛେଦ କର, ଉଚ୍ଛେଦ କର। ତାରାକୁଟି କାଞ୍ଚପତି ଅନାବାଦୀ ଜମିକୁ ଆଦିବାସୀ ମୂଳବାସୀଙ୍କୁ ଫେରାଇ ଦିଅ। ଫେରାଇ ଦିଅ, ଫେରାଇ ଦିଅ। ମହାପରିବାର ଜବରଦଖଲ ଜମିକୁ ଉଚ୍ଛେଦ କର। ଉଚ୍ଛେଦ କର, ଉଚ୍ଛେଦ କର। ମହାପରିବାର ଜବରଦଖଲ ଜମି ପଟ୍ଟାକୁ ରଦ୍ଦ କର। ରଦ୍ଦ କର, ରଦ୍ଦ କର। ଆଦିବାସୀ ମୂଳବାସୀ ଜିନ୍ଦାବାଦ। ଜିନ୍ଦାବାଦ, ଜିନ୍ଦାବାଦ। ଆଦିବାସୀ ମୂଳବାସୀ ଏକତା ଜିନ୍ଦାବାଦ। ଜିନ୍ଦାବାଦ, ଜିନ୍ଦାବାଦ। ᱜᱚᱢᱠᱮ, ᱟᱹᱵᱤᱱᱟᱜ ᱪᱤᱱᱦᱟᱹᱯ ᱠᱟᱹᱴᱤᱡ ᱮᱢ ᱵᱤᱱ᱾ ᱟᱹᱞᱤᱧᱟᱜ ᱧᱩᱛᱩᱢ ᱚᱨᱡᱩᱱ ᱴᱩᱰᱩ, ᱠᱟᱸᱪᱠᱩᱴᱤ ᱴᱚᱞᱟ ᱛᱟᱹᱞᱤᱧ᱾ ᱟᱨ ᱛᱮᱦᱮᱧ ᱡᱚ ᱟᱯᱮ ᱠᱚᱞᱮᱠᱴᱚᱨ ᱚᱯᱷᱤᱥ ᱯᱮ ᱦᱮᱡ ᱞᱮᱱ ᱛᱟᱵᱚᱱᱟ, ᱟᱫᱚ ᱪᱮᱫ ᱤᱫᱤ ᱠᱟᱛᱮ ᱯᱮ ᱦᱮᱡ ᱞᱮᱱ ᱛᱟᱵᱚᱱᱟ, ᱪᱮᱫ ᱫᱟᱹᱵᱤ ᱠᱚ ᱢᱮᱱᱟᱜᱼᱟ? ᱟᱞᱮ ᱫᱚ ᱠᱟᱸᱪᱠᱩᱴᱤ ᱴᱚᱞᱟ ᱨᱮᱱ ᱡᱚᱛᱚ ᱦᱚᱲ ᱟᱨ ᱵᱟ ᱛᱟᱨᱟᱠᱩᱴᱤ ᱨᱮᱱ ᱦᱚᱲ ᱢᱮᱥᱟ ᱠᱟᱛᱮ ᱞᱮ ᱦᱮᱡ ᱟᱠᱟᱱᱟ᱾ ᱟᱨ ᱟᱞᱮᱭᱟᱜ ᱫᱟᱹᱵᱤ ᱦᱩᱭᱩᱜ ᱠᱟᱱᱟ, ᱡᱮᱦᱮᱛᱩ ᱟᱞᱮ ᱴᱚᱞᱟ ᱨᱮ ᱠᱳᱱᱳᱥᱤ ᱥᱚᱨᱠᱟᱨᱤ ᱥᱚᱢᱯᱚᱛᱤ ᱯᱚᱛᱤ ᱚᱱᱟᱵᱟᱫᱤ ᱜᱳᱪᱚᱨ ᱪᱮᱫ ᱦᱚᱸ ᱵᱟᱹᱪᱩᱜ ᱟᱹᱱᱤᱡ, ᱚᱱᱟ ᱥᱟᱶᱛᱮ ᱟᱞᱮ ᱴᱚᱞᱟ ᱠᱷᱚᱱᱟᱜ ᱦᱚᱲ ᱠᱚᱣᱟᱜ ᱦᱚᱸ ᱵᱟᱹᱫᱽ ᱦᱚᱸ ᱠᱟᱹᱴᱤᱡ ᱤᱭᱟᱹ ᱜᱮᱛᱟᱞᱮᱭᱟ, ᱡᱚᱛᱚ ᱦᱚᱲᱟᱜ ᱵᱟᱹᱪᱩᱜ ᱟᱱ ᱛᱟᱞᱮᱭᱟ᱾ ᱛᱚ ᱚᱱᱟᱛᱮ ᱟᱞᱮ ᱫᱟᱹᱵᱤ ᱞᱮ ᱫᱚᱦᱚ ᱟᱠᱟᱫᱼᱟ ᱡᱮ ᱡᱮᱢᱚᱱ ᱠᱚᱞᱮᱠᱴᱚᱨ ᱞᱮ ᱮᱢ ᱠᱟᱣᱫᱮ ᱡᱮ ᱚᱠᱟ ᱫᱚᱨᱠᱷᱟᱥᱛᱚ, ᱚᱱᱟ ᱨᱮᱞᱮ ᱚᱞ ᱟᱠᱟᱫᱼᱟ ᱡᱮ ᱟᱞᱮ ᱱᱚᱣᱟ ᱯᱷᱮᱨᱚᱥᱛᱚ ᱞᱮ ᱠᱷᱚᱡᱚᱜ ᱠᱟᱱᱟ, ᱜᱳᱪᱚᱨ ᱚᱱᱟᱵᱟᱫᱤ ᱯᱚᱛᱤᱛ ᱚᱱᱟ ᱠᱚᱦᱚᱸ ᱨᱤᱴᱟᱨᱱ ᱡᱤᱱᱛᱮ ᱟᱞᱮ ᱞᱮ ᱯᱷᱮᱨᱚᱥᱛᱚ ᱞᱮ ᱧᱟᱢ ᱢᱟ, ᱴᱚᱞᱟ ᱦᱚᱲ ᱵᱟ ᱢᱩᱲᱟᱹᱵᱟᱥᱤ ᱞᱮ ᱧᱟᱢ ᱨᱩᱣᱟᱹᱲ ᱢᱟ, ᱚᱱᱟ ᱠᱷᱟᱹᱛᱤᱨ ᱫᱟᱹᱵᱤ ᱞᱮ ᱫᱚᱦᱚ ᱠᱟᱛᱮ ᱮᱯᱞᱤᱠᱮᱥᱚᱱ ᱞᱮ ᱛᱚ ᱚᱱᱟ ᱡᱟᱭᱜᱟ ᱠᱚᱫᱚ ᱚᱠᱚᱭ ᱟᱯᱮᱭᱟᱜ ᱫᱚᱠᱷᱚᱞ ᱟᱠᱟᱫᱼᱟ? ᱥᱟᱦᱟ ᱯᱚᱨᱤᱵᱟᱨ ᱠᱚ ᱫᱚᱠᱷᱚᱞ ᱟᱠᱟᱫᱼᱟ᱾ ᱛᱤᱱᱟᱹᱝ? ᱥᱚ ᱥᱚ ᱮᱠᱚᱨ ᱥᱚᱢᱯᱚᱛᱤ᱾ ᱡᱚᱲᱚ ᱡᱟᱭᱜᱟ ᱠᱤ ᱜᱳᱪᱚᱨ ᱡᱟᱭᱜᱟ ᱱᱚᱝᱠᱟ ᱵᱟᱹᱱᱩᱜ ᱟᱱᱟ? ᱦᱚᱸ, ᱚᱱᱟ ᱠᱚᱨᱮ ᱢᱮᱱᱟᱜ ᱜᱮᱪᱚ ᱯᱟᱞᱮ, ᱚᱱᱟ ᱠᱚᱫᱚ ᱱᱟᱜ ᱵᱟᱞᱮ ᱞᱟᱹᱭ ᱫᱟᱲᱮᱭᱟᱜ ᱠᱟᱱᱟ ᱡᱷᱚᱛᱚ ᱰᱤᱴᱮᱞ ᱫᱚ᱾ ᱡᱟᱦᱟᱸ ᱟᱞᱮᱭᱟᱜ ᱤᱭᱟᱹ ᱫᱚ ᱪᱤᱱᱛᱟᱹ ᱫᱷᱟᱨᱟ ᱡᱟᱦᱟᱸ ᱞᱮ ᱵᱟᱲᱟᱭᱮᱫᱼᱟ ᱵᱟ ᱥᱚᱱᱫᱮᱦ ᱦᱩᱭᱩᱜ ᱠᱟᱱ ᱛᱟᱞᱮᱭᱟ, ᱡᱷᱚᱛᱚ ᱜᱮ ᱚᱱᱟ ᱵᱷᱤᱛᱨᱤ ᱟᱹᱰᱤ ᱜᱟᱱ ᱢᱮᱱᱟᱜ ᱜᱮᱭᱟ ᱢᱮᱱᱛᱮ᱾ ᱟᱨ ᱡᱮᱛᱠᱤ ᱜᱮ ᱢᱮᱱᱟᱜᱼᱟ, ᱚᱱᱟ ᱵᱷᱤᱛᱨᱤ ᱦᱚᱸ ᱠᱤᱪᱷᱩ ᱤᱭᱟᱹ ᱧᱮᱞ ᱩᱠᱩ ᱠᱟᱱᱟ, ᱟᱞᱮ ᱧᱮᱞ ᱡᱟᱭᱜᱟ ᱦᱚᱸ, ᱡᱮᱴᱟ ᱚᱱᱟ ᱦᱚᱸᱞᱮ ᱠᱷᱚᱡᱚᱜ ᱠᱟᱱᱟ ᱡᱮ ᱨᱤᱴᱟᱨᱱ ᱜᱮ ᱮᱢᱟᱞᱮ ᱢᱟᱭ ᱢᱮᱱᱛᱮ᱾